ᱥᱴᱟᱨᱴ᱾ ᱦᱚᱸ, ᱥᱟᱱᱟᱢ ᱠᱚ ᱡᱚᱦᱟᱨ᱾ ᱟᱹᱞᱤᱧ ᱫᱚ ᱥᱭᱟᱢ ᱥᱚᱨᱮᱱ, ᱟᱨ ᱟᱹᱞᱤᱧ ᱫᱚ ᱟᱹᱰᱤ ᱯᱨᱚᱠᱟᱨ ᱞᱤᱧ ᱠᱟᱹᱢᱤᱭᱟ᱾ ᱟᱫᱚ ᱚᱱᱟ ᱵᱷᱤᱛᱟᱹᱨ ᱠᱷᱚᱱ ᱮᱢᱟᱨᱡᱮᱱᱥᱤ ᱞᱟᱭᱤᱯᱷ ᱨᱮᱥᱠᱤᱭᱩ ᱞᱮᱠᱟᱱᱟᱜ ᱠᱚ, ᱡᱟᱦᱟᱸ ᱞᱮᱠᱟ ᱢᱟᱱᱮ ᱮᱴᱠᱮᱴᱚᱬᱮ ᱨᱮ ᱴᱟᱴᱠᱟ ᱢᱟᱴᱠᱟ ᱡᱟᱦᱟᱱᱟᱜ ᱜᱮ ᱫᱩᱠ ᱵᱤᱯᱚᱫ ᱠᱷᱚᱱ ᱪᱮᱫ ᱞᱮᱠᱟ ᱨᱮᱵᱚ ᱚᱣᱟᱨᱚᱜᱼᱟ, ᱚᱱᱠᱟᱱᱟᱜ ᱜᱟᱞᱚᱪ ᱠᱚᱞᱤᱧ ᱞᱟᱹᱭ ᱵᱟᱲᱟᱭᱟ᱾ ᱟᱨ ᱛᱮᱦᱮᱧ ᱱᱚᱣᱟ ᱯᱮ ᱧᱮᱞᱮᱜᱼᱟ, ᱱᱚᱣᱟ ᱪᱮᱱᱮᱞ ᱫᱚ ᱦᱩᱭᱱᱟ ᱨᱮᱰ ᱟᱭᱤᱡᱽ ᱯᱷᱤᱞᱢᱥ᱾ ᱟᱫᱚ ᱱᱚᱣᱟ ᱪᱮᱱᱮᱞ ᱨᱮ ᱟᱹᱰᱤ ᱫᱤᱱ ᱜᱮ ᱵᱤᱛᱟᱹᱣ ᱜᱚᱫ ᱞᱮᱱᱟ, ᱢᱟᱱᱮ ᱱᱤᱨᱚᱲ ᱡᱤᱣᱤ ᱯᱨᱳᱜᱨᱟᱢ ᱵᱟᱹᱞᱤᱧ ᱠᱚᱱᱴᱤᱱᱤᱭᱩ ᱫᱟᱲᱮᱭᱟᱫᱟ, ᱟᱹᱰᱤ ᱰᱷᱮᱨ ᱵᱤᱡᱤ ᱠᱚᱨᱮ ᱮᱢᱟᱱ ᱛᱮᱢᱟᱱ᱾ ᱟᱵᱚ ᱢᱟ ᱨᱮᱸᱜᱮᱡ ᱦᱚᱲ ᱠᱟᱱᱟ ᱵᱚ, ᱪᱮᱫ ᱠᱚᱪᱚ ᱵᱚ ᱪᱷᱩᱴᱟᱹᱜᱼᱟ ᱢᱤᱫ ᱫᱷᱟᱣ᱾ ᱟᱫᱚ ᱛᱮᱦᱮᱧ ᱢᱤᱫᱴᱤᱡ ᱜᱟᱞᱚᱪ ᱞᱤᱧ ᱩᱭᱦᱟᱹᱨ ᱟᱠᱟᱫᱼᱟ, ᱟᱨ ᱱᱚᱣᱟ ᱜᱟᱞᱚᱪ ᱟᱯᱮ ᱠᱚ ᱥᱟᱢᱟᱝ ᱨᱮ ᱨᱟᱲᱟ ᱥᱟᱱᱟᱭᱮᱫ ᱞᱤᱧᱟ᱾ ᱱᱚᱝᱠᱟᱱ ᱠᱟᱛᱷᱟ ᱠᱟᱱᱟ, ᱡᱚᱛᱚ ᱦᱚᱲ ᱜᱮ ᱱᱚᱣᱟ ᱡᱤᱣᱤᱫ ᱡᱤᱵᱚᱱ ᱨᱮ ᱡᱟᱦᱟᱸᱭ ᱜᱮᱵᱚ ᱡᱟᱱᱟᱢ ᱟᱠᱟᱱᱟ ᱦᱚᱲ, ᱡᱚᱛᱚ ᱦᱚᱲᱟᱜ ᱢᱤᱢᱤᱫᱴᱤᱡ ᱠᱩᱠᱢᱩ ᱛᱟᱦᱮᱱ ᱜᱮᱭᱟ᱾ ᱜᱤᱫᱽᱨᱟᱹ ᱦᱚᱲᱟᱜ ᱦᱚᱸ ᱛᱟᱭ ᱚᱞ ᱯᱟᱲᱦᱟᱣ ᱛᱮ ᱢᱟᱨᱟᱝ ᱦᱚᱲ ᱛᱮᱭᱟᱨᱚᱜ ᱨᱮᱱᱟᱜ ᱠᱩᱠᱢᱩ ᱛᱟᱦᱮᱱ ᱜᱮᱭᱟ᱾ ᱟᱭᱳ ᱵᱟᱵᱟ ᱦᱚᱸ ᱪᱮᱫ ᱞᱮᱠᱟᱨᱮ ᱜᱤᱫᱽᱨᱟᱹ ᱵᱚ ᱦᱟᱨᱟ ᱠᱚᱣᱟ ᱟᱨ ᱠᱟᱹᱢᱤ ᱨᱮᱵᱚ ᱞᱟᱜᱟᱣ ᱠᱚᱣᱟ, ᱟᱨ ᱵᱟᱠᱷᱟᱱ ᱫᱚ ᱟᱵᱚᱣᱟᱜ ᱥᱩᱠ ᱡᱤᱭᱚᱱ ᱪᱮᱫ ᱞᱮᱠᱟ ᱵᱚ ᱠᱷᱟᱸᱰᱟᱣᱟ, ᱚᱱᱟ ᱠᱚᱨᱮᱱᱟᱜ ᱟᱵᱚᱣᱟᱜ ᱯᱞᱟᱱ ᱛᱟᱵᱚ ᱛᱟᱦᱮᱱ ᱠᱟᱱᱟ, ᱦᱮᱸ ᱪᱮ? ᱟᱫᱚ ᱱᱚᱣᱟ ᱡᱟᱦᱟᱸ ᱯᱚᱡᱤᱴᱤᱵᱷ ᱢᱮᱱᱴᱟᱞᱤᱴᱤ ᱨᱮᱵᱚ ᱛᱟᱦᱮᱱ ᱠᱟᱱᱟ, ᱪᱷᱩᱴᱟᱹᱣ ᱠᱩᱨᱩᱢᱩᱴᱩ ᱨᱮᱵᱚ ᱛᱟᱦᱮᱱ ᱠᱟᱱᱟ, ᱱᱚᱣᱟ ᱠᱩᱨᱩᱢᱩᱴᱩ ᱪᱷᱩᱴᱟᱹᱣ ᱛᱩᱞᱩᱡ ᱛᱮ ᱢᱤᱢᱤᱫ ᱫᱷᱟᱣ ᱡᱤᱵᱚᱱ ᱨᱮ ᱱᱚᱝᱠᱟᱱ ᱟᱹᱰᱤ ᱯᱨᱚᱠᱟᱨ ᱪᱮᱫ ᱫᱩᱠ ᱵᱤᱯᱚᱫ ᱠᱚ ᱴᱟᱴᱠᱟ ᱦᱤᱡᱩᱜᱼᱟ, ᱚᱱᱟ ᱨᱮᱱᱟᱜ ᱟᱵᱚ ᱫᱚ ᱢᱟᱱᱮ ᱡᱟᱦᱟᱸ ᱞᱮᱠᱟ ᱠᱚ ᱢᱮᱛᱟᱜᱼᱟ ᱱᱚᱠᱤᱝ ᱟᱛᱮ, ᱰᱚᱨ ᱱᱚᱠᱤᱝ ᱟᱛᱮ ᱫᱚ ᱢᱤᱫᱴᱤᱡ ᱫᱩᱠ ᱵᱤᱯᱚᱫ ᱛᱤᱥ ᱦᱚᱸ ᱵᱟᱭ ᱦᱮᱡ ᱟᱠᱟᱱᱟ᱾ ᱴᱟᱴᱠᱟ ᱢᱟᱴᱠᱟ ᱢᱟᱱᱮ ᱠᱟᱹᱦᱱᱤ ᱵᱚᱫᱚᱞ ᱜᱚᱫᱚᱜᱼᱟ, ᱴᱩᱭᱤᱥᱴ ᱠᱟᱹᱦᱱᱤ ᱨᱮ ᱦᱤᱡᱩᱜᱼᱟ᱾ ᱟᱨ ᱡᱟᱦᱟᱸ ᱡᱤᱱᱤᱥ ᱟᱵᱚ ᱵᱟᱵᱚ ᱩᱭᱦᱟᱹᱨ ᱠᱟᱜᱼᱟ, ᱚᱱᱠᱟᱱᱟᱜ ᱠᱚᱦᱚᱸ ᱢᱟᱱᱮ ᱥᱚᱦᱚᱨ ᱥᱮᱴᱮᱨᱚᱜᱼᱟ᱾ ᱚᱱᱟ ᱵᱷᱤᱛᱟᱹᱨ ᱨᱮ ᱱᱚᱣᱟ ᱠᱟᱛᱷᱟ ᱞᱤᱧ ᱢᱮᱱᱟ, ᱢᱤᱫ ᱫᱤᱱ ᱱᱚᱝᱠᱟ ᱜᱮ ᱤᱭᱟᱹ ᱥᱮᱫ ᱞᱤᱧ ᱪᱟᱞᱟᱜ ᱠᱟᱱ ᱛᱟᱦᱮᱱᱟ, ᱜᱤᱫᱤ ᱜᱷᱟᱹᱴᱤ ᱥᱮᱫ ᱨᱮ᱾ ᱟᱫᱚ ᱞᱟᱜᱽᱵᱷᱟᱜᱽ ᱤᱵᱷᱤᱱᱤᱝ ᱟᱣᱟᱨ ᱠᱟᱱᱟ, 6:30, 7 ᱵᱟᱡᱮ ᱦᱩᱭᱩᱜ ᱠᱟᱱᱟ᱾ ᱟᱫᱚ ᱧᱮᱞᱮᱫ ᱠᱟᱹᱱᱟᱹᱧ ᱫᱟᱜ ᱧᱚᱜ ᱟᱠᱟᱫ ᱦᱟᱞᱠᱟ ᱦᱚᱨ ᱨᱮ᱾ ᱟᱫᱚ ᱵᱟᱨᱭᱟ ᱠᱩᱲᱤ ᱜᱤᱫᱽᱨᱟᱹ ᱠᱟᱱᱟ ᱠᱤᱱ, ᱜᱤᱫᱽᱨᱟᱹ ᱢᱟ ᱵᱟᱝ, ᱡᱟᱣᱟᱱ ᱠᱩᱲᱤ ᱠᱟᱱᱟ ᱠᱤᱱ᱾ ᱟᱨ ᱢᱤᱫᱴᱤᱡ ᱠᱩᱲᱤ ᱛᱟᱲᱟᱢ ᱟᱠᱟᱫ, ᱯᱷᱳᱱᱮ ᱥᱟᱵ ᱟᱠᱟᱫ, ᱱᱚᱝᱠᱟ ᱛᱟᱲᱟᱢ ᱟᱠᱟᱫ, ᱯᱩᱨᱟᱹ ᱥᱴᱨᱮᱴᱞᱤ ᱛᱟᱲᱟᱢ ᱟᱠᱟᱫ ᱟᱨ ᱟᱡᱟᱜ ᱫᱷᱮᱭᱟᱱ ᱛᱟᱭ ᱚᱠᱟ ᱥᱮᱫ ᱪᱚᱝ ᱢᱮᱱᱟᱜᱼᱟ ᱡᱮ ᱯᱷᱳᱱ ᱨᱮ᱾ ᱟᱨ ᱱᱤᱛᱚᱜ ᱢᱟ ᱯᱷᱳᱱ ᱨᱮ ᱡᱟᱦᱟᱸ ᱪᱟᱹᱞᱩ ᱟᱠᱟᱱᱟ, ᱪᱮᱫ ᱞᱤᱧ ᱢᱮᱱᱟ, ᱢᱟᱱᱮ ᱦᱚᱲ ᱫᱚ ᱵᱟᱹᱲᱤᱡ ᱵᱟᱭ ᱥᱟᱱᱟᱭᱮᱫ ᱞᱤᱧᱟ, ᱠᱤᱱᱛᱩ ᱚᱱᱠᱟ ᱜᱮ ᱦᱩᱭᱩᱜ ᱠᱟᱱᱟ᱾ ᱩᱱᱤ ᱛᱟᱲᱟᱢ ᱟᱠᱟᱫ, ᱛᱟᱲᱟᱢ ᱟᱠᱟᱫ ᱜᱮ ᱧᱮᱞᱮ ᱠᱟᱱᱟ᱾ ᱟᱨᱦᱚᱸ ᱚᱱᱟ ᱛᱟᱭᱱᱚᱢ ᱨᱮ ᱟᱨ ᱢᱤᱫᱴᱤᱡ ᱠᱩᱲᱤ ᱦᱚᱲ ᱜᱮᱞᱤᱧ ᱧᱮᱞᱮ ᱠᱟᱱᱟ, ᱠᱚᱞᱮᱡᱽ ᱠᱩᱲᱤ ᱞᱮᱠᱟᱱ ᱠᱤᱱ ᱠᱟᱱᱟ᱾ ᱩᱱᱤ ᱦᱚᱸ ᱛᱟᱲᱟᱢ ᱟᱠᱟᱫ, ᱩᱱᱤ ᱦᱚᱸ ᱯᱷᱳᱱᱮ ᱥᱟᱵ ᱟᱠᱟᱫ᱾ ᱟᱫᱚ ᱱᱚᱣᱟ ᱯᱷᱳᱱ ᱥᱟᱵ ᱟᱠᱟᱫ ᱠᱤᱱ, ᱱᱚᱣᱟ ᱧᱮᱞ ᱛᱮᱫᱚ ᱤᱧᱟᱹᱜ ᱫᱚ ᱪᱮᱫ ᱦᱚᱸ ᱡᱚᱞᱚᱱ ᱪᱮ ᱡᱟᱦᱟᱱᱟᱜ ᱤᱭᱟᱹ ᱫᱚ ᱵᱟᱭ ᱡᱟᱱᱟᱢᱚᱜ ᱠᱟᱱᱟ ᱟᱹᱞᱤᱧᱟᱜ ᱦᱨᱤᱫᱚᱭ ᱨᱮᱫᱚ᱾ ᱠᱤᱱᱛᱩ ᱢᱤᱫᱴᱤᱡ ᱡᱤᱱᱤᱥ ᱟᱹᱞᱤᱧ ᱞᱤᱧ ᱢᱟᱨᱠ ᱮᱫ ᱛᱟᱦᱮᱱ ᱟᱨ ᱞᱤᱧ ᱩᱭᱦᱟᱹᱨᱮᱜᱼᱟ, ᱵᱟᱝ ᱫᱚ ᱢᱮᱱ ᱥᱟᱱᱟ ᱜᱚᱫ ᱞᱤᱧ ᱛᱟᱦᱮᱱᱟ᱾ ᱟᱫᱚ ᱞᱤᱧ ᱢᱮᱱᱟ, ᱢᱮᱛᱟ ᱠᱤᱱᱟᱞᱤᱧ ᱪᱮᱫ ᱠᱤᱱ ᱵᱷᱟᱹᱵᱤᱭᱟ ᱪᱮᱫ ᱫᱚ ᱵᱟᱝᱟ᱾ ᱱᱤᱛᱚᱜ ᱫᱚ ᱦᱩᱭᱱᱟ ᱫᱟᱜ ᱫᱤᱱ ᱠᱟᱱᱟ, ᱦᱮᱸ ᱥᱮ? ᱟᱨ ᱫᱟᱜᱮᱜᱼᱟᱭ, ᱠᱚᱢ ᱥᱚᱢ ᱦᱚᱸ ᱫᱟᱜᱮᱜᱼᱟᱭ, ᱵᱷᱟᱯᱟᱣᱮᱜᱼᱟᱭ, ᱩᱦᱩᱵ ᱵᱩᱡᱷᱟᱹᱜ ᱠᱟᱱᱟ᱾ ᱟᱫᱚ ᱱᱮᱛᱟᱨ ᱫᱤᱱ, ᱱᱚᱜᱼᱚᱭ ᱥᱩᱨ ᱫᱤᱱ ᱵᱷᱤᱛᱟᱹᱨ ᱨᱮ ᱟᱹᱰᱤ ᱰᱷᱮᱨ ᱞᱤᱧ ᱟᱸᱡᱚᱢ ᱠᱮᱫ, ᱱᱚᱣᱟ ᱫᱷᱟᱨᱮ ᱯᱟᱹᱥᱤ ᱠᱚᱨᱮ, ᱢᱟᱱᱮ ᱥᱩᱨ ᱫᱷᱟᱨᱟ ᱟᱹᱛᱩ ᱠᱚᱨᱮ ᱱᱚᱣᱟ ᱪᱮᱫ ᱪᱤᱠᱟᱹ ᱠᱟᱱᱟ, ᱵᱟᱵᱮᱨ ᱡᱚᱴᱮᱫ ᱛᱮ ᱟᱹᱰᱤ ᱦᱚᱲ ᱠᱚ ᱜᱩᱡᱩᱜ ᱠᱟᱱᱟ᱾ ᱟᱹᱰᱤ ᱰᱷᱮᱨ ᱠᱚ ᱜᱚᱡ ᱵᱟᱲᱟ ᱜᱚᱫ ᱮᱱᱟ᱾ ᱤᱱᱟᱹ ᱵᱷᱤᱛᱟᱹᱨ ᱨᱮ ᱵᱟᱲᱟᱭ ᱦᱚᱸ ᱵᱟᱵᱚ ᱵᱟᱲᱟᱭ ᱡᱚᱝ ᱠᱟᱱᱟ, ᱚᱠᱚᱭ ᱠᱚᱪᱚ ᱢᱟᱜᱟᱱ ᱵᱚ ᱵᱟᱲᱟᱭ ᱡᱚᱝ ᱠᱟᱱᱟ᱾ ᱟᱫᱚ ᱛᱮᱦᱮᱧ ᱱᱚᱣᱟ ᱯᱨᱳᱜᱨᱟᱢ ᱨᱮ ᱢᱟᱱᱮ ᱞᱟᱠᱷ ᱴᱟᱠᱟ ᱨᱮᱱᱟᱜ ᱢᱟᱱᱮ ᱢᱤᱫᱴᱤᱡ ᱠᱟᱛᱷᱟ ᱞᱤᱧ ᱞᱟᱹᱭ ᱥᱟᱰᱮᱭᱮᱫᱼᱟ᱾ ᱟᱫᱚ ᱚᱠᱚᱭ ᱠᱚ ᱱᱚᱣᱟ ᱫᱚ ᱢᱟᱱᱮ ᱵᱮᱠᱟᱨ ᱠᱟᱛᱷᱟ ᱦᱚᱸᱠᱚ ᱵᱩᱡᱷᱟᱹᱣᱟ, ᱟᱨ ᱵᱟᱝᱠᱷᱟᱱ ᱫᱚ ᱟᱹᱰᱤ ᱤᱢᱯᱚᱨᱴᱮᱱᱴ ᱠᱟᱛᱷᱟ ᱠᱟᱱᱟ᱾ ᱱᱚᱣᱟ ᱫᱚ ᱡᱟᱦᱟᱸᱭᱟᱜ ᱡᱤᱵᱚᱱ ᱨᱮ ᱱᱚᱝᱠᱟᱱᱟᱜ ᱜᱷᱚᱴᱚᱱᱟ ᱦᱩᱭᱩᱜᱼᱟ, ᱩᱱᱤ ᱵᱟᱠᱷᱨᱟ ᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱡᱩᱫᱤ ᱟᱹᱣᱨᱤ ᱜᱷᱚᱴᱚᱱᱟ ᱦᱩᱭᱩᱜ ᱵᱷᱳᱨ ᱫᱚ ᱡᱚᱛᱚ ᱦᱚᱲ ᱠᱮᱭᱟᱨᱞᱮᱥ ᱜᱮᱵᱚ ᱛᱟᱦᱮᱱᱟ᱾ ᱥᱟᱫᱷᱟᱨᱚᱱ ᱨᱩᱣᱟᱹ ᱦᱟᱹᱥᱩ ᱦᱤᱡᱩᱜ ᱢᱟᱲᱟᱝ ᱨᱮᱦᱚᱸ ᱠᱮᱭᱟᱨᱞᱮᱥ ᱵᱚ ᱛᱟᱦᱮᱱᱟ᱾ ᱱᱚᱣᱟ ᱫᱚ ᱛᱤᱥ ᱦᱚᱸ ᱫᱩᱠ ᱫᱚ ᱱᱚᱠᱤᱝ ᱟᱛᱮ ᱫᱚ ᱵᱟᱭ ᱦᱤᱡᱩᱜᱼᱟ᱾ ᱟᱫᱚ ᱮᱱᱦᱚᱸ ᱢᱮᱱᱮᱫ, ᱱᱩᱠᱩ ᱠᱚ ᱵᱟᱵᱮᱨ ᱠᱤᱧ ᱵᱤᱧ ᱠᱤᱫᱤᱧ ᱠᱚᱨᱮ ᱠᱷᱚᱱ ᱟᱵᱚ ᱪᱮᱫ ᱞᱮᱠᱟ ᱨᱮᱵᱚ ᱵᱟᱧᱪᱟᱜᱼᱟ ᱟᱨ ᱪᱮᱫ ᱞᱮᱠᱟ ᱨᱮ ᱱᱩᱠᱩ ᱵᱚ ᱥᱟᱦᱟ ᱠᱚᱣᱟ ᱟᱵᱚ ᱴᱷᱮᱱ ᱠᱷᱚᱱ, ᱵᱟᱠᱷᱟᱱ ᱵᱚ ᱵᱟᱵᱚ ᱵᱚᱞᱚ ᱦᱚᱪᱚ ᱟᱠᱚᱣᱟ, ᱚᱱᱟ ᱨᱮᱱᱟᱜ ᱠᱤᱪᱷᱤ ᱢᱟᱱᱮ ᱠᱟᱛᱷᱟ ᱞᱤᱧ ᱞᱟᱹᱭ ᱦᱟᱹᱴᱤᱧᱮᱜᱼᱟ᱾ ᱱᱩᱠᱩ ᱵᱤᱥᱮᱥ ᱠᱚᱨᱮ ᱠᱤ ᱢᱟᱱᱮ ᱟᱵᱚ ᱚᱲᱟᱜ ᱠᱚᱨᱮ ᱫᱚ ᱪᱮᱫ ᱪᱮᱠᱟ ᱠᱚ ᱦᱤᱡᱩᱜᱼᱟ? ᱟᱵᱚ ᱚᱲᱟᱜ ᱠᱚᱨᱮ ᱨᱚᱴᱮ ᱠᱚ, ᱵᱟᱝᱠᱷᱟᱱ ᱪᱩᱴᱩ ᱠᱚ, ᱵᱟᱝᱠᱷᱟᱱ ᱚᱱᱠᱟᱱ ᱠᱚ ᱡᱟᱦᱟᱱ ᱠᱚᱜᱮ ᱱᱟᱦᱟᱜ ᱥᱤᱢ ᱵᱩᱥᱟᱹᱜ ᱠᱚ ᱮᱢᱟᱱ ᱛᱮᱢᱟᱱ ᱠᱚᱠᱚ ᱡᱩᱫᱤ ᱠᱚ ᱵᱟᱥ ᱧᱟᱢ ᱞᱮᱠᱚ ᱠᱷᱟᱱ, ᱛᱟᱦᱞᱮ ᱱᱩᱠᱩ ᱡᱚᱡᱚᱢ ᱵᱟᱠᱷᱨᱟ ᱟᱵᱚ ᱚᱲᱟᱜ ᱠᱚ ᱵᱚᱞᱚᱱᱟ᱾ ᱟᱨ ᱵᱚᱞᱚ ᱟᱛᱮ ᱵᱮᱵᱷᱩᱞ ᱛᱮ ᱠᱟᱴᱟ ᱛᱮᱵᱚ ᱞᱮᱵᱮᱫ ᱠᱮᱫᱮᱭᱟ, ᱵᱟᱝᱠᱷᱟᱱ ᱡᱟᱹᱯᱤᱫ ᱠᱚᱱᱰᱤᱥᱚᱱ ᱨᱮ ᱛᱤ ᱛᱮᱱᱟᱜ ᱱᱚᱝᱠᱟ ᱜᱟᱹᱫᱩᱨ ᱜᱟᱹᱫᱩᱨ ᱛᱮ ᱟᱡ ᱥᱮᱫ ᱵᱟᱡᱟᱣ ᱮᱱᱟ, ᱮᱢᱟᱱ ᱮᱱᱟ, ᱚᱱᱟ ᱴᱟᱭᱤᱢ ᱨᱮᱠᱚ ᱢᱟᱱᱮ ᱠᱚ ᱥᱚᱜᱟ ᱠᱮᱫ ᱵᱚᱱᱟ, ᱮᱢᱟᱱ ᱵᱚᱱᱟ ᱠᱚ ᱥᱮ᱾ ᱟᱫᱚ ᱱᱩᱠᱩ ᱟᱵᱚ ᱚᱲᱟᱜ ᱠᱚ ᱵᱟᱝᱠᱚ ᱦᱮᱡ ᱥᱮᱴᱮᱨ ᱫᱟᱲᱮᱭᱟᱜᱼᱟ ᱟᱨ ᱵᱟᱝᱠᱷᱟᱱ ᱵᱟᱭ ᱛᱟᱦᱮᱱ ᱥᱟᱱᱟ ᱠᱚᱣᱟ, ᱮᱱᱠᱷᱟᱱ ᱟᱹᱰᱤ ᱱᱟᱯᱟᱭ᱾ ᱱᱚᱝᱠᱟᱱᱟᱜ ᱵᱮᱵᱚᱥᱛᱷᱟ ᱞᱟᱹᱜᱤᱫ ᱛᱮ ᱟᱹᱞᱤᱧ ᱢᱤᱫᱴᱤᱡ ᱡᱤᱱᱤᱥ ᱞᱤᱧ ᱢᱮᱛᱟ ᱯᱮ ᱠᱟᱱᱟ᱾ ᱛᱤᱱᱟᱹᱜ ᱜᱟᱱ ᱨᱟᱱ ᱢᱮᱱᱟᱜᱼᱟ, ᱟᱫᱚ ᱚᱱᱟ ᱫᱚ ᱠᱟᱹᱡ ᱫᱟᱢ ᱧᱚᱜᱚᱜ ᱠᱟᱱᱟ ᱱᱩᱠᱩ ᱞᱟᱜᱟ ᱵᱟᱠᱷᱨᱟ᱾ ᱚᱱᱟ ᱢᱤᱫᱴᱤᱡ ᱦᱩᱭᱱᱟ ᱦᱟᱨᱤ ᱡᱤᱵᱚᱱ ᱞᱮᱠᱟᱱᱟᱜ ᱨᱟᱱ ᱦᱤᱡᱩᱜᱼᱟ, ᱟᱭᱩᱨᱵᱮᱫᱤᱠ ᱨᱟᱱ, ᱵᱟᱝᱠᱷᱟᱱ ᱫᱚ ᱥᱚᱨᱯᱚ ᱢᱨᱤᱛᱭᱩ ᱦᱤᱡᱩᱜᱼᱟ ᱢᱤᱫᱴᱤᱡ ᱨᱟᱱ᱾ ᱥᱚᱨᱯᱚ ᱢᱨᱤᱛᱭᱩ ᱫᱚ ᱱᱚᱝᱠᱟᱱ ᱨᱟᱱ ᱠᱟᱱᱟ, ᱚᱱᱟ ᱫᱟᱜ ᱨᱮ ᱯᱷᱮᱴᱟᱣ ᱠᱟᱛᱮ ᱵᱤᱱ ᱟᱨᱮᱡ ᱠᱮᱜᱼᱟ ᱪᱮ ᱚᱱᱟ ᱥᱩᱨ ᱠᱚᱨᱮ, ᱮᱱᱠᱷᱟᱱ ᱫᱚ ᱵᱟᱵᱮᱨ ᱠᱚ ᱡᱟᱦᱟᱱ ᱠᱚ ᱵᱟᱠᱚ ᱵᱚᱞᱚᱱᱟ᱾ ᱚᱱᱟ ᱨᱮᱱᱟᱜ ᱵᱟᱥ ᱵᱟᱠᱚ ᱥᱟᱦᱟᱣ ᱫᱟᱲᱮᱭᱟᱜᱼᱟ᱾ ᱟᱨ ᱵᱟᱝᱠᱷᱟᱱ ᱡᱩᱫᱤ ᱚᱱᱟ ᱫᱟᱜ ᱦᱚᱸᱵᱚᱱ, ᱚᱱᱟ ᱨᱟᱱ ᱦᱚᱸᱵᱚᱱ ᱪᱷᱤᱴᱠᱟᱹᱣ ᱟᱭᱟ ᱡᱮ ᱵᱚᱦᱚᱜ ᱛᱟᱱᱟᱜ ᱨᱮ ᱵᱟᱡᱟᱣ ᱞᱮᱱᱠᱷᱟᱱ ᱡᱤᱵᱚᱱ ᱛᱟᱭ ᱪᱟᱞᱟᱜᱼᱟ᱾ ᱟᱫᱚ ᱡᱤᱵᱚᱱ ᱫᱚ ᱵᱟᱭ ᱫᱤᱥᱟᱹᱭᱟ, ᱢᱟᱱᱮ ᱚᱱᱟ ᱫᱟᱜ ᱨᱮ ᱢᱮᱥᱟ ᱠᱟᱛᱮ ᱯᱷᱮᱴᱟᱣ ᱵᱟᱲᱟ ᱠᱟᱛᱮ ᱟᱨ ᱥᱮ ᱤᱨᱪᱤ ᱵᱟᱲᱟ ᱠᱟᱜ ᱠᱷᱟᱱ ᱵᱟᱠᱚ ᱦᱤᱡᱩᱜᱼᱟ᱾ ᱟᱨ ᱱᱚᱣᱟ ᱠᱷᱚᱱ ᱪᱟᱥᱮᱫᱼᱟ ᱵᱚ ᱡᱟᱦᱟᱸ ᱠᱚᱨᱮ, ᱪᱟᱥ ᱡᱟᱭᱜᱟ ᱨᱮ ᱢᱮᱠᱥᱤᱢᱟᱢ ᱪᱮᱫ ᱪᱤᱠᱟᱹ ᱟᱠᱟᱱᱟ ᱪᱮ, ᱟᱹᱰᱤ ᱰᱷᱮᱨ ᱡᱚ ᱡᱤᱱᱤᱥ ᱛᱟᱦᱮᱱ ᱠᱷᱟᱱ ᱥᱟᱨᱜᱟ, ᱜᱩᱰᱩ ᱮᱢᱟᱱ ᱛᱮᱢᱟᱱ ᱚᱱᱟ ᱠᱚᱨᱮ ᱠᱚ ᱵᱚᱥᱛᱤᱜᱼᱟ᱾ ᱟᱫᱚ ᱩᱱᱠᱩ ᱡᱚᱢ ᱪᱚᱠᱚᱨ ᱨᱮ, ᱠᱟᱠᱲᱟ ᱡᱚᱢ ᱪᱚᱠᱚᱨ ᱨᱮ ᱱᱩᱠᱩ ᱦᱚᱸ ᱚᱱᱟ ᱡᱟᱭᱜᱟ ᱠᱚᱠᱚ ᱪᱟᱞᱟᱜᱼᱟ᱾ ᱟᱫᱚ ᱟᱵᱚ ᱡᱟᱦᱟᱱᱟᱜ ᱠᱚᱜᱮ ᱵᱚ ᱜᱚᱫ ᱵᱟᱲᱟᱭ ᱡᱚᱦᱚᱜ ᱵᱚ ᱮᱢᱟᱱ ᱵᱟᱲᱟᱭ ᱡᱚᱦᱚᱜ ᱚᱱᱟ ᱠᱚᱨᱮ ᱵᱚ ᱫᱟᱬᱟᱱᱟ, ᱩᱱ ᱡᱚᱦᱚᱜ ᱩᱱᱠᱩ ᱥᱟᱞᱟᱜ ᱢᱩᱴᱵᱷᱮᱲ ᱧᱟᱯᱟᱢ ᱦᱩᱭᱩᱜᱼᱟ᱾ ᱟᱫᱚ ᱚᱱᱟ ᱠᱚᱨᱮ ᱫᱚ ᱡᱟᱦᱟᱱᱟᱜ ᱵᱤᱥᱟᱠᱛᱚ ᱡᱤᱱᱤᱥ ᱩᱱᱟᱹᱜ ᱵᱚ ᱮᱢ ᱫᱟᱲᱮᱭᱟᱜᱼᱟ, ᱵᱟᱵᱚ ᱮᱢ ᱫᱟᱲᱮᱭᱟᱜᱼᱟ, ᱠᱚᱢ ᱥᱮ ᱠᱚᱢ ᱱᱤᱢ ᱥᱩᱱᱩᱢ ᱦᱚᱸ ᱡᱩᱫᱤ ᱡᱟᱦᱟᱱᱟᱜ ᱯᱷᱮᱴᱟᱣ ᱧᱚᱜ ᱵᱟᱲᱟ ᱠᱟᱛᱮ ᱟᱨᱮᱡ ᱵᱟᱲᱟ ᱠᱟᱜ ᱠᱷᱟᱱ ᱚᱱᱟ ᱱᱩᱠᱩ ᱫᱚ ᱵᱟᱥᱱᱟ ᱡᱤᱱᱤᱥ ᱠᱚ ᱵᱟᱠᱚ ᱠᱩᱥᱤᱭᱟᱜᱼᱟ᱾ ᱟᱨ ᱡᱚᱛᱚ ᱠᱷᱚᱱ ᱥᱟᱥᱛᱟ ᱟᱨ ᱵᱮᱥᱴ ᱟᱭᱰᱤᱭᱟ ᱞᱤᱧ ᱞᱟᱹᱭ ᱟᱯᱮ ᱠᱟᱱᱟ, ᱱᱚᱣᱟ ᱦᱩᱭᱱᱟ ᱢᱟᱱᱮ ᱱᱚᱣᱟ ᱠᱚ ᱢᱮᱛᱟᱜᱼᱟ ᱦᱮᱸᱫᱮ ᱯᱷᱤᱱᱚᱞ, ᱡᱚᱛᱚ ᱠᱷᱚᱱ ᱥᱴᱨᱚᱝ ᱚᱱᱟ ᱨᱮᱱᱟᱜ ᱚᱰᱚᱨ ᱥᱢᱮᱞ ᱢᱮᱱᱟᱜᱼᱟ᱾ ᱟᱨ ᱠᱟᱹᱡ ᱚᱱᱟ ᱱᱩᱠᱩ ᱠᱚ ᱮᱞᱟᱨᱡᱤᱜᱼᱟ ᱚᱱᱟᱛᱮ᱾ ᱢᱟᱱᱮ ᱦᱮᱸᱫᱮ ᱯᱷᱤᱱᱚᱞ, ᱵᱞᱮᱠ ᱯᱷᱤᱱᱚᱞ ᱨᱮᱱᱟᱜ ᱯᱷᱤᱱᱟᱭᱤᱞ ᱡᱟᱦᱟᱸ ᱵᱚ ᱢᱮᱛᱟᱜ ᱠᱟᱱᱟ, ᱚᱱᱟ ᱢᱤᱫ ᱵᱚᱛᱚᱞ ᱦᱩᱱᱟᱹᱝ, ᱟᱨ ᱵᱟᱹᱛᱤ ᱥᱩᱱᱩᱢ ᱢᱤᱫ ᱵᱚᱛᱚᱞ, ᱢᱟᱱᱮ ᱠᱮᱨᱳᱥᱤᱱ᱾ ᱡᱩᱫᱤ ᱠᱮᱨᱳᱥᱤᱱ ᱵᱟᱭ ᱧᱟᱢᱮᱱᱟ, ᱛᱷᱤᱱᱟᱨ ᱦᱚᱸ ᱜᱟᱱᱚᱜ ᱜᱮᱭᱟ, ᱟᱨ ᱵᱟᱝᱠᱷᱟᱱ ᱫᱚ ᱴᱟᱨᱯᱤᱱ ᱦᱚᱸ ᱜᱟᱱᱚᱜ ᱜᱮᱭᱟ᱾ ᱱᱚᱣᱟ ᱢᱤᱫ ᱵᱚᱛᱚᱞ, ᱟᱨ ᱵᱟᱨ ᱢᱟᱱᱮ ᱯᱮᱠᱮᱴ ᱜᱟᱱ ᱱᱚᱣᱟ ᱱᱟᱯᱛᱷᱟᱞ ᱡᱟᱦᱟᱸ ᱠᱚ ᱢᱮᱛᱟᱜ ᱠᱟᱱᱟ, ᱞᱩᱜᱽᱲᱤ ᱠᱚᱨᱮ ᱵᱚ ᱮᱢᱟᱱ ᱫᱚ ᱱᱚᱣᱟ ᱠᱟᱨᱯᱩᱨ, ᱱᱤᱱᱟᱹᱜ ᱢᱟᱨᱟᱝ ᱢᱟᱨᱟᱝ ᱜᱩᱴᱤ ᱞᱮᱠᱟ ᱛᱟᱦᱮᱱᱟ ᱯᱩᱸᱰ ᱜᱮ, ᱠᱟᱹᱯᱩᱨ ᱠᱚ ᱢᱮᱛᱟᱜᱼᱟ, ᱦᱮᱸ ᱥᱮ, ᱟᱨ ᱵᱟᱝᱠᱷᱟᱱ ᱱᱟᱯᱛᱷᱟᱞ ᱦᱚᱸᱠᱚ ᱢᱮᱛᱟᱜᱼᱟ᱾ ᱚᱱᱟ ᱵᱟᱨ ᱯᱮᱠᱮᱴ ᱜᱟᱱ ᱜᱩᱸᱰᱟᱹ ᱦᱩᱭᱩᱜᱼᱟ, ᱟᱨ ᱵᱟᱹᱛᱤ ᱥᱩᱱᱩᱢ ᱢᱤᱫ ᱵᱚᱛᱚᱞ, ᱟᱨ ᱯᱷᱮᱱᱚᱞ ᱢᱤᱫ ᱵᱚᱛᱚᱞ, ᱟᱨ ᱚᱱᱟ ᱥᱟᱶᱛᱮ ᱦᱮᱸᱫᱮ ᱯᱷᱮᱱᱚᱞ ᱱᱟᱦᱟᱜ, ᱚᱱᱟ ᱥᱟᱶᱛᱮ ᱫᱟᱜ 4 ᱞᱤᱴᱟᱨ, ᱚᱱᱟ ᱠᱟᱹᱯᱩᱨ ᱜᱩᱸᱰᱟᱹ ᱟᱛᱮ, ᱯᱷᱮᱱᱚᱞ ᱢᱮᱥᱟ ᱟᱛᱮ ᱢᱤᱫ ᱵᱚᱛᱚᱞ, ᱵᱟᱹᱛᱤ ᱥᱩᱱᱩᱢ ᱢᱤᱫ ᱵᱚᱛᱚᱞ ᱢᱮᱥᱟ ᱟᱛᱮ, ᱟᱨ 4 ᱵᱚᱛᱚᱞ ᱫᱟᱜ ᱚᱸᱰᱮ ᱢᱮᱥᱟ ᱦᱩᱭᱩᱜᱼᱟ᱾ ᱟᱨ ᱜᱷᱟᱞᱟ ᱜᱷᱟᱹᱞᱤ ᱦᱩᱭᱩᱜᱼᱟ ᱯᱩᱨᱟᱹ, ᱮᱢᱚᱱ ᱯᱩᱨᱟᱹ ᱢᱮᱥᱟ ᱩᱛᱟᱹᱨᱚᱜ ᱢᱟ᱾ ᱢᱮᱥᱟ ᱠᱟᱛᱮ ᱡᱟᱦᱟᱱᱟᱜ ᱛᱮ ᱟᱵᱚᱣᱟᱜ ᱮᱨᱤᱭᱟ ᱨᱮ ᱵᱚ ᱥᱯᱨᱮ ᱠᱟᱜᱼᱟ ᱪᱮ, ᱡᱟᱦᱟᱸ ᱞᱮᱠᱟ ᱛᱮᱵᱤᱱ ᱥᱯᱨᱮᱭᱟ, ᱛᱟᱦᱮᱱ ᱠᱚᱦᱚᱸ ᱠᱚ ᱧᱤᱨᱟ ᱟᱨ ᱱᱟᱣᱟ ᱠᱚᱦᱚᱸ ᱵᱟᱠᱚ ᱵᱚᱞᱚᱱᱟ ᱚᱱᱟ ᱨᱮᱱᱟᱜ ᱵᱟᱥ ᱫᱚ᱾ ᱚᱱᱟ ᱨᱮᱱᱟᱜ ᱠᱟᱹᱡ ᱥᱴᱨᱚᱝ ᱥᱢᱮᱞ ᱢᱮᱱᱟᱜᱼᱟ᱾ ᱟᱫᱚ ᱱᱚᱣᱟ ᱢᱟ ᱦᱩᱭᱱᱟ ᱩᱱᱠᱩ ᱞᱟᱜᱟ ᱵᱟᱠᱷᱨᱟ᱾ ᱡᱩᱫᱤ ᱟᱵᱚ ᱧᱤᱫᱟᱹ ᱧᱩᱛᱟᱹ ᱵᱚ ᱫᱟᱬᱟᱱ ᱠᱟᱱᱟ, ᱱᱤᱛᱚᱜ ᱢᱟ ᱡᱚᱛᱚ ᱦᱚᱲ ᱢᱳᱵᱟᱭᱤᱞ ᱨᱮ ᱛᱟᱵᱚ ᱴᱚᱨᱪ ᱛᱟᱦᱮᱱ ᱠᱟᱱᱟ, ᱴᱚᱨᱪ ᱞᱟᱜᱟᱣ ᱠᱟᱛᱮ ᱵᱚ ᱫᱟᱬᱟᱱᱟ, ᱧᱮᱞᱟᱵᱚ, ᱯᱷᱟᱨᱪᱟᱹ ᱫᱷᱟᱨᱟ ᱦᱚᱨ ᱧᱮᱞ ᱠᱟᱛᱮ ᱵᱚ ᱛᱟᱲᱟᱢᱟ, ᱥᱴᱮᱯ ᱵᱚ ᱯᱚᱠᱟᱣᱟ, ᱡᱮ ᱢᱳᱵᱟᱭᱤᱞ ᱥᱟᱵ ᱠᱟᱛᱮ ᱵᱚ ᱫᱟᱬᱟᱱ ᱠᱟᱱᱟ ᱟᱨ ᱫᱷᱮᱭᱟᱱ ᱛᱟᱵᱚ ᱚᱠᱟ ᱥᱮᱫ ᱪᱟᱞᱟᱣ ᱠᱟᱱᱟ, ᱱᱚᱣᱟ ᱠᱚᱫᱚ ᱨᱤᱠᱥ ᱡᱤᱱᱤᱥ ᱠᱟᱱᱟ᱾ ᱚᱱᱟ ᱥᱟᱶᱛᱮ ᱴᱚᱨᱪ ᱦᱚᱸᱵᱚ ᱠᱤᱨᱤᱧ ᱫᱟᱲᱮᱭᱟᱜ ᱠᱟᱱᱟ, ᱟᱹᱰᱤ ᱱᱟᱯᱟᱭ᱾ ᱪᱚᱞᱚ, ᱚᱱᱟ ᱯᱚᱨᱮ ᱟᱨ ᱢᱤᱫᱴᱤᱡ ᱞᱤᱧ ᱞᱟᱹᱭ ᱟᱹᱵᱤᱱ ᱠᱟᱱᱟ᱾ ᱱᱚᱣᱟ ᱢᱚᱱᱮ ᱠᱚᱨᱚ ᱢᱤᱫ ᱦᱚᱲᱮ ᱡᱚᱴᱮᱫ ᱜᱚᱫ ᱠᱮᱫᱮ ᱜᱮᱭᱟ, ᱦᱮᱸ ᱪᱮ, ᱥᱚᱜᱟᱜ ᱜᱚᱫ ᱠᱮᱫᱮ ᱜᱮᱭᱟ᱾ ᱚᱱᱟ ᱯᱚᱨᱮ ᱪᱮᱫ ᱦᱚᱸ ᱵᱟᱵᱚ ᱧᱟᱢ ᱠᱷᱟᱱ, ᱪᱮᱫ ᱦᱚᱸ ᱵᱟᱵᱚ ᱧᱟᱢ ᱠᱷᱟᱱ, ᱯᱷᱟᱥᱴ ᱡᱟᱦᱟᱸ ᱨᱮ ᱠᱟᱴᱟ ᱠᱚᱨᱮ, ᱱᱚᱣᱟ ᱠᱚᱨᱮ ᱢᱟ ᱵᱮᱥᱤ ᱠᱚ ᱥᱚᱜᱟᱜᱼᱟ, ᱵᱟᱠᱷᱟᱱ ᱛᱤ ᱠᱟᱴᱟ ᱠᱚᱨᱮ, ᱠᱷᱟᱱ ᱚᱱᱟ ᱮᱨᱤᱭᱟ ᱨᱮ ᱥᱚᱜᱟᱜ ᱠᱮᱫ ᱠᱷᱟᱱᱮ, ᱥᱚᱸᱜᱮ ᱥᱚᱸᱜᱮ ᱢᱤᱫᱴᱤᱡ ᱵᱟᱹᱛᱤ ᱥᱩᱱᱩᱢ ᱡᱚᱜᱟᱲ ᱠᱟᱛᱮ ᱢᱤᱫᱴᱤᱡ ᱜᱟᱢᱪᱷᱟ ᱚᱱᱟᱨᱮ ᱤᱭᱟᱹ ᱞᱟᱹᱠᱛᱤ ᱠᱟᱱᱟ, ᱪᱮᱫ ᱠᱚ ᱢᱮᱛᱟᱜᱼᱟ, ᱡᱚᱵᱮ ᱞᱟᱹᱠᱛᱤ ᱠᱟᱱᱟ᱾ ᱡᱚᱵᱮ ᱟᱛᱮ ᱡᱟᱦᱟᱸ ᱨᱮᱠᱚ ᱡᱚᱴᱮᱫ ᱟᱠᱟᱫ ᱛᱟᱭᱟ, ᱡᱟᱦᱟᱸ ᱨᱮᱠᱚ ᱥᱴᱤᱝ ᱟᱠᱟᱫ ᱛᱟᱭᱟ, ᱡᱟᱦᱟᱸ ᱨᱮᱠᱚ ᱵᱟᱭᱤᱴ ᱟᱠᱟᱫ ᱛᱟᱭᱟ, ᱡᱟᱥᱴ ᱚᱱᱟ ᱠᱷᱚᱱ ᱪᱚᱴ ᱨᱮ ᱠᱟᱥᱟᱣ ᱛᱮ ᱛᱚᱞ ᱦᱩᱭᱩᱜᱼᱟ, ᱡᱮᱢᱚᱱ ᱱᱚᱛᱮᱱᱟᱜ ᱵᱤᱥ ᱦᱟᱱᱛᱮ ᱪᱚᱴ ᱥᱮᱫ ᱟᱞᱚ ᱨᱟᱠᱟᱵ ᱢᱟ ᱢᱮᱱᱛᱮ, ᱦᱮᱸ ᱪᱮ᱾ ᱤᱱᱟᱹ ᱵᱷᱤᱛᱟᱹᱨ ᱨᱮ ᱱᱚᱣᱟ ᱯᱟᱛᱟᱞ ᱜᱟᱹᱨᱩᱲ ᱨᱮᱦᱮᱫ ᱠᱚ, ᱟᱨ ᱵᱟᱝᱠᱷᱟᱱ ᱫᱚ ᱱᱚᱣᱟ ᱠᱚᱫᱚ ᱢᱟᱭᱱᱚᱨ ᱫᱷᱟᱨᱟ ᱤᱭᱟᱹ ᱠᱚ ᱠᱟᱱᱟ ᱱᱚᱣᱟ ᱠᱚᱫᱚ, ᱦᱮᱸ ᱪᱮ᱾ ᱟᱨ ᱵᱟᱝ ᱡᱩᱫᱤ ᱥᱤᱢ ᱦᱚᱲᱟᱜ ᱨᱮᱠᱚ ᱛᱟᱦᱮᱱᱟ, ᱥᱤᱢ ᱠᱚᱣᱟᱜ ᱟᱵᱚᱣᱟᱜ ᱵᱟᱦᱟᱨ ᱦᱚᱨ ᱛᱟᱵᱚ, ᱡᱟᱦᱟᱸ ᱤᱡ ᱦᱚᱨ ᱱᱚᱝᱠᱟ ᱞᱤᱴᱤᱯ ᱞᱤᱴᱤᱯᱚᱜᱼᱟ, ᱚᱱᱟ ᱡᱩᱫᱤ ᱚᱱᱟ ᱡᱟᱭᱜᱟ ᱨᱮᱵᱤᱱ ᱡᱚᱯᱚᱜ ᱟᱭᱟ, ᱮᱱᱠᱷᱟᱱ ᱫᱚ ᱚᱱᱟ ᱵᱤᱥ ᱛᱮᱫ ᱚᱨ ᱤᱫᱤᱭᱟ᱾ ᱟᱫᱚ ᱩᱱᱤ ᱥᱤᱢ ᱫᱚ ᱵᱞᱩ ᱠᱟᱞᱟᱨ ᱞᱮᱠᱟᱜᱼᱟᱭ, ᱠᱟᱞᱟᱨ ᱛᱟᱭ ᱪᱮᱧᱡᱚᱜᱼᱟ ᱟᱨ ᱜᱩᱡᱩᱜᱼᱟ᱾ ᱮᱱ ᱨᱮᱦᱚᱸ ᱚᱱᱟ ᱯᱚᱨᱮ ᱟᱨ ᱢᱤᱫᱴᱤᱡ ᱥᱤᱢ ᱞᱟᱜᱟᱣ ᱦᱩᱭᱩᱜᱼᱟ, ᱟᱨ ᱠᱚ ᱜᱚᱡ ᱤᱫᱤᱭᱟ᱾ ᱡᱟᱦᱟᱸ ᱛᱤᱱᱟᱹᱜ ᱫᱷᱟᱹᱵᱤᱡ ᱠᱚ ᱜᱚᱡ ᱤᱫᱤᱭᱟ, ᱚᱸᱰᱮ ᱥᱟᱴᱟᱣ ᱠᱟᱛᱮ ᱚᱱᱟ ᱦᱚᱨᱛᱮ ᱥᱚᱯᱚᱫ ᱫᱟᱲᱮᱭᱟᱜᱼᱟᱭ᱾ ᱟᱨ ᱵᱟᱝ ᱡᱚᱡᱚ ᱡᱟᱝ ᱠᱚᱦᱚᱸ ᱠᱤᱪᱷᱩ ᱢᱟᱛᱨᱟ ᱨᱮ ᱠᱟᱹᱢᱤ ᱫᱚᱭ ᱠᱟᱹᱢᱤ ᱜᱮᱭᱟ᱾ ᱟᱯᱷᱴᱟᱨ ᱫᱮᱴ ᱱᱚᱝᱠᱟ ᱢᱮᱰᱤᱥᱤᱱ ᱢᱟ ᱢᱮᱱᱟᱜ ᱜᱮᱭᱟ, ᱥᱚᱨᱯᱚ ᱢᱩᱨᱛᱤ ᱞᱮᱠᱟᱱᱟᱜ ᱠᱚ ᱢᱮᱱᱟᱜᱼᱟ, ᱟᱨ ᱡᱚᱦᱚᱨ ᱢᱚᱦᱚᱨᱟ ᱯᱤᱥᱴᱤ ᱠᱚᱦᱚᱸ ᱢᱮᱱᱟᱜᱼᱟ᱾ ᱚᱱᱟ ᱥᱟᱶᱛᱮ ᱱᱤᱛᱚᱜ ᱢᱟᱱᱮ ᱢᱤᱫᱴᱤᱡ ᱨᱟᱱ ᱞᱤᱧ ᱞᱟᱹᱭ ᱟᱯᱮ ᱠᱟᱱᱟ᱾ ᱱᱚᱣᱟ ᱨᱟᱱ ᱢᱟᱱᱮ ᱚᱲᱟᱜ ᱨᱮᱵᱚ ᱫᱚᱦᱚᱭ ᱠᱷᱟᱱ ᱟᱹᱰᱤ ᱱᱟᱯᱟᱭᱚᱜᱼᱟ᱾ ᱱᱚᱣᱟ ᱨᱟᱱ ᱚᱱᱠᱟ ᱫᱚ 120 ᱴᱟᱠᱟ ᱜᱟᱱ ᱯᱟᱲᱟᱜ ᱠᱟᱱᱟ, ᱦᱮᱸ ᱥᱮ᱾ ᱟᱫᱚ ᱡᱮᱢᱚᱱ ᱟᱯᱮ ᱚᱲᱟᱜ ᱛᱮ ᱥᱮᱴᱮᱨᱚᱜ ᱞᱟᱹᱜᱤᱫ ᱛᱮᱫᱚ ᱦᱩᱭ ᱫᱟᱲᱮᱭᱟᱜᱼᱟ 100, ᱚᱱᱠᱟ ᱫᱚ ᱠᱷᱟᱱ᱾ ᱦᱳᱭ, ᱦᱳᱭ, ᱠᱟᱹᱡ ᱢᱟᱱᱮ, ᱟᱨ ᱱᱚᱣᱟ ᱟᱵᱚ ᱚᱲᱟᱜ ᱛᱮ ᱦᱤᱡᱩᱜ ᱞᱟᱹᱜᱤᱫ ᱛᱮᱫᱚ ᱱᱟᱦᱟᱜ ᱚᱱᱠᱟ ᱢᱟ 120 ᱜᱟᱱ ᱯᱟᱲᱟᱜ ᱠᱟᱱᱟ, ᱟᱵᱚ ᱚᱲᱟᱜ ᱛᱮ ᱦᱤᱡᱩᱜ ᱞᱟᱹᱜᱤᱫ ᱛᱮᱫᱚ ᱢᱟᱱᱮ 200 ᱜᱟᱱ ᱯᱟᱲᱟᱣ ᱜᱚᱫᱚᱜᱼᱟ ᱪᱮ᱾ ᱟᱫᱚ ᱱᱚᱣᱟ ᱨᱟᱱ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱡᱟ ᱴᱨᱤᱯᱩᱰᱤᱭᱟᱱ᱾ ᱩᱭᱦᱟᱹᱨ ᱠᱟᱜ ᱯᱮ ᱛᱟᱵᱚ, ᱱᱟᱡᱟ ᱴᱨᱤᱯᱩᱰᱤᱭᱟᱱ᱾ ᱱᱚᱣᱟ ᱱᱟᱡᱟ ᱯᱨᱤᱯᱩᱰᱤᱭᱟᱱ ᱡᱟᱦᱟᱸ ᱠᱚᱨᱮ ᱜᱮ ᱯᱮ ᱠᱤᱨᱤᱧ ᱠᱟᱛᱮ ᱯᱮ ᱫᱚᱦᱚ ᱫᱟᱲᱮᱭᱟᱜᱼᱟ᱾ ᱟᱨ ᱵᱟᱝᱠᱷᱟᱱ ᱫᱚ ᱟᱹᱞᱤᱧᱟᱜ ᱱᱚᱢᱵᱚᱨ ᱱᱟᱦᱟᱜ ᱫᱮᱠᱷᱟᱣ, ᱚᱸᱰᱮ ᱦᱚᱸᱯᱮ ᱢᱟᱜᱟᱣ ᱞᱮᱠᱷᱟᱱ ᱠᱳᱨᱤᱭᱟᱨ ᱛᱮ ᱦᱚᱸ ᱞᱤᱧ ᱵᱷᱮᱡᱟ ᱟᱯᱮᱭᱟ᱾ ᱱᱤᱛᱚᱜ ᱟᱹᱞᱤᱧ ᱴᱷᱮᱱ ᱢᱟ ᱪᱟᱵᱟ ᱟᱠᱟᱱᱟ ᱞᱟᱜᱽᱵᱷᱟᱜᱽ᱾ ᱱᱚᱣᱟ ᱱᱤᱛᱚᱜ ᱰᱤᱢᱟᱱᱰ ᱢᱮᱱᱟᱜᱼᱟ ᱱᱚᱣᱟ ᱥᱤᱡᱤᱱ ᱨᱮ᱾ ᱱᱟᱡᱟ ᱛᱨᱤᱯᱩᱰᱤᱭᱟᱱ ᱫᱚᱦᱚ ᱠᱟᱜ ᱯᱮ, ᱡᱟᱦᱟᱸᱭ ᱛᱟᱵᱚ ᱢᱟᱱᱰᱤ ᱡᱮ ᱥᱚᱜᱟ ᱦᱚᱪᱚᱭᱮᱱᱟᱭ, ᱱᱚᱰᱮ ᱢᱚᱪᱟᱨᱮ ᱢᱟᱱᱮ ᱪᱷᱟᱰᱵᱤᱴ ᱪᱷᱟᱰᱵᱤᱴ ᱟᱛᱮ ᱯᱮ ᱯᱩᱱ ᱫᱷᱟᱣ ᱡᱩᱫᱤ ᱵᱚ ᱴᱷᱚᱯ ᱟᱭᱟ, ᱮᱱᱠᱷᱟᱱ ᱢᱟᱱᱮ ᱰᱟᱠᱛᱚᱨ ᱦᱚᱲ ᱵᱟᱹᱞᱤᱧ ᱵᱞᱮᱢᱮᱫ ᱠᱚᱣᱟ, ᱪᱮ ᱦᱚᱥᱯᱤᱴᱟᱞ ᱵᱟᱹᱞᱤᱧ ᱵᱞᱮᱢᱮᱫᱼᱟ᱾ ᱦᱚᱥᱯᱤᱴᱟᱞ ᱨᱮ ᱡᱟᱦᱟᱸ ᱡᱤᱱᱤᱥ ᱵᱟᱭ ᱥᱟᱠᱥᱮᱥ ᱜᱚᱫᱚᱜ ᱨᱮᱦᱚᱸ, ᱱᱚᱣᱟ ᱱᱟᱡᱟ ᱴᱨᱤᱵᱩᱰᱤᱭᱟᱱ ᱛᱮ ᱚᱱᱟ ᱥᱟᱠᱥᱮᱥᱚᱜᱼᱟ ᱟᱨ ᱦᱚᱲ ᱛᱟᱵᱚ ᱜᱩᱡᱩᱜ ᱠᱷᱚᱱᱮ ᱚᱣᱟᱨ ᱦᱤᱡᱩᱜᱼᱟ ᱟᱨ ᱢᱟᱱᱮ ᱟᱡᱟᱜ ᱡᱤᱵᱚᱱᱮ ᱧᱟᱢ ᱨᱩᱣᱟᱹᱲᱟ᱾ ᱛᱚ ᱱᱚᱣᱟ ᱜᱮ ᱟᱹᱰᱤ ᱜᱚᱱᱚᱝᱟᱱ ᱟᱨ ᱞᱟᱠᱷ ᱴᱟᱠᱟ ᱨᱮᱱᱟᱜ ᱠᱟᱛᱷᱟ ᱪᱮ ᱠᱟᱨᱳᱲ ᱴᱟᱠᱟ ᱨᱮᱱᱟᱜ ᱠᱟᱛᱷᱟ ᱞᱤᱧ ᱢᱮᱱᱮᱫᱼᱟ᱾ ᱪᱤᱠᱟᱹᱛᱮ ᱢᱤᱫᱴᱤᱡ ᱦᱚᱲ ᱞᱟᱭᱤᱯᱷ ᱨᱮ ᱛᱤᱱᱟᱹᱜ ᱠᱟᱨᱳᱲ ᱠᱟᱨᱳᱲ ᱩᱰᱟᱹᱜ ᱜᱟᱹᱰᱤ ᱦᱚᱸᱭ ᱠᱤᱨᱤᱧ ᱫᱟᱲᱮᱭᱟᱜ ᱠᱟᱱ ᱜᱮᱭᱟ, ᱟᱨ ᱩᱱᱤ ᱥᱟᱫᱷᱟᱨᱚᱱ ᱢᱤᱫᱴᱤᱡ ᱥᱟᱢᱟᱱᱱᱚ ᱱᱚᱣᱟ ᱵᱟᱵᱮᱨ ᱡᱚᱴᱮᱫ ᱛᱮ ᱵᱚᱸᱜᱟᱜ ᱟᱭ ᱟᱨ ᱟᱡᱟᱜ ᱞᱟᱭᱤᱯᱷ ᱛᱟᱭ᱾ ᱟᱨ ᱱᱚᱣᱟ 100 ᱠᱷᱚᱱ 200 ᱴᱟᱠᱟ ᱵᱷᱤᱛᱟᱹᱨ ᱨᱮ ᱱᱟᱡᱟ ᱴᱨᱤᱯᱩᱰᱤᱭᱟᱱ ᱫᱚᱦᱚ ᱠᱟᱜ ᱠᱷᱟᱱ ᱢᱟᱱᱮ ᱚᱲᱟᱜ ᱨᱮ ᱢᱤᱫᱴᱤᱡ ᱥᱮᱯᱴᱤ ᱵᱩᱡᱷᱟᱹᱜᱼᱟ᱾ ᱟᱨ ᱚᱱᱟ ᱥᱟᱶᱛᱮ ᱴᱚᱨᱪ ᱠᱚ ᱮᱢᱟᱱ ᱛᱮᱢᱟᱱ ᱠᱟᱹᱡ ᱫᱷᱮᱭᱟᱱ ᱨᱮᱵᱚ ᱫᱟᱬᱟᱱᱟ ᱟᱨ ᱚᱲᱟᱜ ᱠᱚ ᱵᱟᱵᱚ ᱠᱟᱪᱨᱟ ᱦᱚᱪᱚᱣᱟᱜᱼᱟ᱾ ᱟᱨ ᱥᱟᱨᱜᱟ ᱜᱩᱰᱩ ᱠᱚ ᱮᱢᱟᱱ ᱠᱚ ᱱᱩᱠᱩ ᱠᱚ ᱠᱟᱹᱡ ᱵᱚ ᱥᱟᱦᱟ ᱞᱟᱜᱟ ᱧᱚᱜ ᱠᱚᱣᱟ᱾ ᱟᱨ ᱥᱤᱢ ᱵᱩᱥᱟᱹᱜ ᱠᱚ, ᱥᱤᱢ ᱵᱤᱞᱤ ᱠᱚ, ᱱᱚᱣᱟ ᱠᱚ ᱵᱟᱥ ᱛᱮ ᱱᱩᱠᱩ ᱠᱚ ᱦᱤᱡᱩᱜᱼᱟ᱾ ᱛᱚ ᱴᱷᱤᱠ ᱜᱮᱭᱟ, ᱱᱤᱱᱟᱹᱜ ᱜᱟᱱ ᱜᱮ, ᱚᱠᱛᱚ ᱠᱚᱢ ᱜᱮᱭᱟ, ᱱᱤᱱᱟᱹᱜ ᱜᱟᱱ ᱨᱚᱲ ᱟᱛᱮ ᱱᱚᱣᱟ ᱱᱤᱨᱚᱲ ᱡᱤᱣᱤ ᱯᱨᱳᱜᱨᱟᱢ ᱨᱮ ᱟᱹᱞᱤᱧ ᱥᱭᱟᱢ ᱥᱚᱨᱮᱱ ᱟᱯᱮ ᱥᱟᱱᱟᱢ ᱠᱚᱴᱷᱮᱱ ᱵᱤᱫᱟᱹᱭ ᱞᱤᱧ ᱦᱟᱛᱟᱣᱮᱫᱼᱟ᱾ ᱡᱚᱦᱟᱨ ᱜᱮ᱾